ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱩᱱᱟᱹᱢᱤ ᱥᱚᱨᱮᱱ ᱟᱨ ᱥᱟᱫᱷᱚᱨᱤ ᱥᱚᱨᱮᱱ᱾ ᱛᱟᱞᱟ ᱠᱩᱞᱦᱤ ᱟᱠᱷᱲᱟ ᱟᱹᱰᱤ ᱡᱚᱢᱚᱠ ᱥᱟᱰᱮᱭᱟ, ᱮᱱᱟ ᱜᱟᱛᱮ ᱟᱞᱟᱝ ᱦᱚᱸ᱾ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱟᱨ ᱡᱟᱢᱟᱭᱠᱟ ᱨᱮᱱ ᱢᱟᱨᱟᱝ ᱢᱚᱱᱛᱨᱤ ᱮᱱᱰᱨᱩ ᱦᱳᱞᱱᱮᱡ ᱵᱟᱨ ᱫᱤᱥᱚᱢ ᱢᱩᱫᱽᱨᱮ ᱵᱮᱵᱽᱥᱟ ᱵᱟᱹᱱᱤᱡᱽ, ᱮᱱᱮᱯᱮᱢ, ᱠᱷᱮᱞᱚᱸᱰ ᱟᱨ ᱮᱞᱮᱠᱷᱟᱨᱤ ᱥᱟᱶᱛᱮ ᱥᱟᱱᱟᱢ ᱛᱷᱚᱠ ᱨᱮ ᱵᱮᱵᱚᱥᱛᱷᱟ ᱵᱟᱲᱦᱟᱣ ᱫᱤᱥᱟᱹ ᱢᱤᱫ ᱫᱩᱯᱲᱩᱵ ᱨᱮᱠᱤᱱ ᱥᱮᱞᱮᱫ ᱞᱮᱱᱟ᱾ ᱫᱩᱯᱲᱩᱵ ᱢᱩᱪᱟᱹᱫ ᱨᱮ ᱠᱩᱴᱱᱤᱛᱤᱠ ᱴᱨᱮᱱᱤᱝ ᱫᱤᱥᱟᱹ ᱥᱩᱥᱚᱢᱟ ᱥᱚᱨᱟᱡᱽ ᱤᱱᱥᱴᱤᱴᱤᱭᱩᱴ ᱚᱯᱷ ᱯᱷᱚᱨᱮᱱ ᱥᱟᱨᱵᱷᱤᱥ ᱟᱨ ᱡᱟᱢᱟᱭᱠᱟ ᱨᱮᱭᱟᱜ ᱵᱤᱫᱮᱥ ᱥᱟᱶᱛᱮ ᱫᱮᱥ ᱫᱤᱥᱚᱢ ᱵᱟᱹᱱᱤᱡᱽ ᱢᱚᱱᱛᱨᱚᱠ ᱢᱩᱫᱽᱨᱮ ᱥᱚᱢᱡᱷᱚᱛᱟ ᱥᱟᱠᱟᱢ ᱥᱩᱦᱤ ᱛᱚᱯᱚᱞ ᱟᱠᱟᱱᱟ᱾ ᱢᱟᱱᱚᱛᱟᱱ ᱠᱳᱵᱤᱱᱫ ᱠᱤᱝᱥᱴᱚᱱ ᱨᱮ ᱰᱚᱠᱴᱚᱨ ᱵᱟᱵᱟ ᱥᱟᱦᱮᱵᱽ ᱟᱢᱵᱮᱫᱠᱚᱨ ᱧᱩᱛᱩᱢᱟᱱᱟᱜ ᱢᱤᱫᱴᱟᱝ ᱦᱚᱨ ᱰᱟᱦᱟᱨ ᱦᱚᱸᱭ ᱩᱰᱷᱟᱹᱣ ᱥᱟᱹᱜᱩᱱ ᱠᱮᱫᱼᱟ᱾ ᱠᱮᱱᱫᱨᱚ ᱥᱚᱨᱠᱟᱨ ᱯᱟᱨᱚᱢᱮᱱ 8 ᱵᱚᱪᱷᱚᱨ ᱨᱮ ᱴᱮᱞᱤᱡᱚᱯᱚᱲ ᱤᱫᱤ ᱠᱟᱛᱮ ᱢᱤᱫ ᱱᱟᱜᱟᱢᱟᱱᱟᱜ ᱮ ᱠᱟᱹᱢᱤ ᱟᱠᱟᱫᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱨᱤᱪ, ᱨᱮᱜᱩᱞᱮᱴ, ᱨᱤᱯᱷᱚᱨᱢ, ᱨᱮᱥᱯᱚᱱᱥ ᱟᱨ ᱨᱤᱵᱷᱩᱞᱤᱭᱩᱥᱚᱱᱟᱭᱤᱡᱽ, ᱱᱚᱣᱟ ᱢᱚᱬᱮ ᱜᱚᱴᱟᱝ ᱢᱚᱱᱛᱚᱨ ᱫᱟᱨᱟᱭ ᱛᱮᱜᱮ ᱴᱮᱞᱤᱡᱚᱯᱚᱲ ᱯᱟᱦᱴᱟ ᱨᱮ ᱱᱟᱯᱟᱭ ᱚᱨᱡᱚ ᱧᱟᱢ ᱟᱠᱟᱱᱟ᱾ ᱢᱟᱱᱚᱛᱟᱱ ᱢᱳᱫᱤ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱴᱨᱟᱭᱟ ᱨᱩᱯᱮᱜᱚᱨ ᱦᱟᱥᱮᱞᱟᱝ ᱢᱟᱦᱟ ᱢᱟᱱᱟᱣ ᱟᱠᱷᱲᱟ ᱨᱮ ᱞᱮᱠᱪᱟᱨ ᱮᱫ ᱛᱟᱦᱮᱸᱜᱼᱟ᱾ ᱥᱟᱯᱲᱟᱣ ᱟᱠᱷᱲᱟ ᱨᱮ ᱛᱚᱛᱛᱷᱚ ᱟᱨ ᱩᱯᱟᱪᱟᱱ ᱫᱚᱯᱛᱚᱨ ᱨᱮᱱ ᱥᱚᱦᱚᱫ ᱢᱚᱱᱛᱨᱤ ᱰᱚᱠᱴᱚᱨ ᱮᱞ ᱢᱩᱨᱩᱜᱚᱱ ᱮᱢᱟᱱ ᱥᱮᱴᱮᱨ ᱠᱚ ᱛᱟᱦᱮᱸ ᱠᱟᱱᱟ᱾ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱯᱮ ᱢᱟᱦᱟ ᱨᱮ ᱥᱟᱸᱜᱷᱟᱨ ᱨᱮ ᱛᱮᱦᱮᱧ ᱯᱚᱪᱷᱤᱢ ᱢᱮᱫᱤᱱᱯᱩᱨ ᱟᱨ ᱡᱷᱟᱲᱜᱨᱟᱢ ᱮ ᱥᱮᱱ ᱟᱠᱟᱱᱟ᱾ ᱥᱟᱸᱜᱷᱟᱨ ᱨᱮᱭᱟᱜ ᱯᱳᱭᱞᱳ ᱨᱮ ᱩᱱᱤ ᱫᱚ ᱯᱚᱪᱷᱤᱢ ᱢᱮᱫᱤᱱᱯᱩᱨ ᱛᱮ ᱥᱮᱴᱮᱨ ᱟᱠᱟᱱᱟ᱾ ᱚᱸᱰᱮ ᱩᱱᱤ ᱫᱚ ᱯᱨᱚᱫᱽᱫᱳᱛ ᱥᱢᱨᱤᱛᱤ ᱥᱚᱫᱚᱱ ᱦᱚᱞ ᱨᱮ ᱡᱮᱞᱟ ᱨᱮᱱ ᱪᱮᱛᱟᱱ ᱫᱷᱟᱯ ᱚᱯᱷᱤᱥᱟᱨ ᱠᱚ ᱥᱟᱶ ᱮ ᱫᱩᱲᱩᱵ ᱧᱟᱯᱟᱢ ᱟᱠᱟᱱᱟ᱾ ᱥᱟᱨᱠᱤᱴ ᱦᱟᱣᱩᱥ ᱨᱮ ᱧᱤᱫᱟᱹ ᱛᱟᱦᱮᱸ ᱛᱟᱭᱚᱢ ᱜᱟᱯᱟ ᱩᱱᱤ ᱫᱚ ᱢᱮᱫᱤᱱᱯᱩᱨ ᱠᱚᱞᱮᱡᱽ ᱯᱩᱲᱤᱭᱟᱹ ᱨᱮ ᱵᱩᱛᱷ ᱛᱷᱚᱠ ᱨᱮᱱ ᱠᱟᱹᱢᱤᱭᱟᱹ ᱠᱚ ᱥᱟᱶ ᱮ ᱫᱩᱲᱩᱵ ᱧᱟᱯᱟᱢᱟ᱾ ᱚᱸᱰᱮ ᱠᱷᱚᱱ ᱜᱮ ᱩᱱᱤ ᱫᱚ ᱦᱮᱞᱤᱠᱚᱯᱴᱟᱨ ᱛᱮ ᱡᱷᱟᱲᱜᱨᱟᱢ ᱫᱤᱥᱟᱹᱭ ᱢᱚᱦᱰᱟᱜᱼᱟ᱾ ᱢᱟᱱᱚᱛᱤᱭᱟᱹ ᱵᱮᱱᱟᱨᱡᱤ ᱡᱷᱟᱲᱜᱨᱟᱢ ᱨᱮ ᱫᱚᱞ ᱨᱮᱱ ᱠᱟᱹᱢᱤᱭᱟᱹ ᱵᱮᱜᱚᱨ ᱥᱟᱥᱚᱱ ᱛᱟᱹᱨᱤ ᱫᱩᱯᱲᱩᱵ ᱠᱟᱹᱢᱤ ᱦᱚᱨᱟ ᱦᱚᱸ ᱦᱮᱱᱟᱜ ᱛᱟᱭᱟ᱾ ᱢᱮᱫᱤᱱᱯᱩᱨ ᱟᱨ ᱡᱷᱟᱲᱜᱨᱟᱢ ᱨᱮᱭᱟᱜ ᱥᱟᱥᱚᱱ ᱛᱟᱹᱨᱤ ᱫᱩᱯᱲᱩᱵ ᱠᱷᱚᱱ ᱜᱮ ᱢᱩᱠᱷᱤᱭᱟᱹ ᱢᱚᱱᱛᱨᱤ ᱫᱚ 100 ᱡᱚᱱᱟᱜ ᱛᱤ ᱨᱮ ᱥᱯᱮᱥᱟᱞ ᱦᱳᱢᱜᱟᱨᱰ ᱪᱟᱹᱠᱨᱤ ᱨᱮ ᱵᱟᱦᱟᱞᱤ ᱥᱟᱠᱟᱢ ᱮ ᱪᱟᱞ ᱟᱠᱚᱣᱟ᱾ ᱢᱟᱣᱵᱟᱫᱤ ᱠᱚ ᱢᱩᱲ ᱰᱟᱦᱟᱨ ᱛᱮ ᱨᱩᱣᱟᱹᱲ ᱫᱤᱥᱟᱹ ᱜᱮ ᱱᱚᱣᱟ ᱯᱮᱠᱮᱡᱽ ᱪᱟᱹᱞᱩ ᱞᱮᱱᱟ᱾ ᱱᱚᱣᱟ ᱵᱮᱜᱚᱨ 123 ᱜᱚᱴᱟᱝ ᱯᱟᱱᱛᱷᱟ ᱩᱰᱷᱟᱹᱣ ᱥᱟᱹᱜᱩᱱ ᱥᱟᱶᱛᱮ 66 ᱜᱚᱴᱟᱝ ᱵᱩᱱᱤᱭᱟᱹᱫ ᱫᱷᱤᱨᱤ ᱦᱚᱸ ᱩᱱᱤ ᱵᱤᱫ ᱥᱟᱹᱜᱩᱱ ᱠᱟᱛᱷᱟ ᱦᱮᱱᱟᱜ ᱛᱟᱭᱟ᱾ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱱᱚᱣᱟ ᱥᱟᱸᱜᱷᱟᱨ ᱤᱫᱤ ᱠᱟᱛᱮ ᱫᱩᱜ ᱫᱟᱨᱟᱢ ᱵᱮᱵᱚᱥᱛᱷᱟ ᱟᱹᱰᱤ ᱛᱮᱫ ᱡᱳᱨᱫᱟᱨ ᱟᱠᱟᱱᱟ ᱢᱮᱱᱛᱮ ᱟᱞᱮᱭᱤᱡ ᱠᱷᱚᱵᱚᱨᱤᱭᱟᱹ ᱥᱚᱵᱽᱵᱚᱥᱟᱪᱤ ᱞᱟᱦᱟᱭ ᱵᱟᱰᱟᱭ ᱦᱚᱪᱚ ᱟᱠᱟᱫ ᱞᱮᱭᱟ᱾ ᱢᱮᱱ ᱛᱚᱨᱟ ᱞᱮᱠ ᱠᱟᱱᱟ, 2020 ᱥᱟᱞᱮ ᱨᱮᱭᱟᱜ ᱥᱮᱯᱴᱮᱢᱵᱚᱨ ᱛᱟᱭᱚᱢ ᱱᱮ ᱯᱳᱭᱞᱳ ᱢᱟᱱᱚᱛᱤᱭᱟᱹ ᱵᱮᱱᱟᱨᱡᱤ ᱯᱚᱪᱷᱤᱢ ᱢᱮᱫᱤᱱᱯᱩᱨ ᱥᱟᱸᱜᱷᱟᱨ ᱮ ᱥᱮᱱ ᱮᱱᱟ᱾ ᱛᱮᱦᱮᱧᱟᱜ ᱥᱟᱥᱚᱱ ᱛᱟᱹᱨᱤ ᱫᱩᱯᱲᱩᱵ ᱨᱮ ᱢᱟᱱᱚᱛᱤᱭᱟᱹ ᱵᱮᱱᱟᱨᱡᱤ ᱯᱩᱨᱛᱚ ᱫᱚᱯᱛᱚᱨᱟᱜ ᱠᱟᱢᱠᱟᱡᱽ ᱨᱮ ᱵᱟᱝ ᱠᱩᱥᱤ ᱥᱚᱫᱚᱨ ᱟᱠᱟᱫᱼᱟ᱾ PWD ᱟᱜ ᱠᱷᱚᱡᱽ ᱫᱚ ᱟᱹᱰᱤ ᱵᱟᱹᱲᱛᱤᱭᱟ, ᱩᱱᱠᱩ ᱡᱷᱚᱛᱚᱢ ᱠᱟᱹᱢᱤ ᱮᱢᱚᱜ ᱨᱮᱭᱟᱜ ᱫᱚᱨᱠᱟᱨ ᱵᱟᱹᱱᱩᱜ ᱟᱱᱟᱝ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱥᱟᱥᱛᱷᱚ ᱥᱟᱛᱷᱤ ᱠᱟᱨᱰ ᱵᱟᱝ ᱦᱟᱛᱟᱣ ᱞᱮᱠᱷᱟᱱ ᱛᱷᱟᱱᱟ ᱨᱮ FIR ᱫᱟᱭᱮᱨᱚᱜᱼᱟ ᱢᱮᱱᱛᱮ ᱦᱚᱸ ᱢᱩᱠᱷᱤᱭᱟᱹ ᱢᱚᱱᱛᱨᱤ ᱫᱚᱭ ᱥᱚᱱᱛᱚᱨ ᱟᱠᱟᱫ ᱠᱚᱣᱟ᱾ ᱜᱚᱲᱵᱮᱛᱟ ᱯᱚᱧᱪᱟᱭᱮᱛ ᱨᱮᱭᱟᱜ ᱟᱭᱢᱟ ᱯᱟᱱᱛᱷᱟ ᱵᱟᱹᱠᱤᱭᱟᱹ ᱦᱮᱱᱟᱜ ᱱᱤᱭᱟᱹ ᱦᱚᱸ ᱩᱱᱤ ᱵᱮᱡᱟᱨ ᱮ ᱥᱚᱫᱚᱨ ᱟᱠᱟᱫᱼᱟ᱾ ᱫᱤᱥᱚᱢ ᱡᱟᱠᱟᱛ ᱨᱮ ᱱᱚᱣᱟ ᱯᱚᱱᱚᱛ ᱨᱮᱜᱮ ᱡᱚᱛᱚᱢ ᱠᱷᱚᱱ ᱵᱟᱹᱲᱛᱤ ᱜᱷᱟᱨᱚᱸᱡᱽ ᱨᱮ ᱱᱤᱡᱮᱨᱟᱜ ᱥᱟᱭᱠᱮᱞ ᱦᱮᱱᱟᱜᱼᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱢᱚᱱᱛᱨᱚᱠᱟᱜ ᱱᱮᱥᱚᱱᱟᱞ ᱯᱷᱮᱢᱮᱞᱤ ᱦᱮᱞᱛᱷ ᱥᱟᱨᱵᱷᱮᱭᱟᱜ ᱨᱤᱯᱳᱨᱴ ᱨᱮ ᱵᱟᱲᱟᱭ ᱟᱠᱟᱱᱟ᱾ ᱚᱱᱟ ᱨᱤᱯᱳᱨᱴ ᱞᱮᱠᱟᱛᱮ ᱱᱚᱣᱟ ᱯᱚᱱᱚᱛ ᱨᱮᱱ ᱥᱟᱭᱠᱟᱲᱟ 78.6 ᱥᱟᱭ ᱦᱤᱸᱥ ᱜᱷᱟᱨᱚᱸᱡᱽ ᱨᱮ ᱵᱟᱝ ᱨᱮᱦᱚᱸ ᱢᱤᱫᱴᱟᱝ ᱠᱟᱛᱮ ᱥᱟᱭᱠᱮᱞ ᱦᱮᱱᱟᱜᱼᱟ, ᱡᱟᱦᱟᱸ ᱫᱚ ᱫᱤᱥᱚᱢ ᱡᱟᱠᱟᱛ ᱨᱮ ᱡᱷᱚᱛᱚᱢ ᱠᱷᱚᱱ ᱵᱟᱹᱲᱛᱤ᱾ ᱚᱱᱟ ᱨᱤᱯᱳᱨᱴ ᱞᱮᱠᱟᱛᱮ ᱩᱛᱛᱚᱨ ᱯᱨᱚᱫᱮᱥ ᱫᱚᱥᱟᱨ, ᱩᱲᱤᱥᱥᱟ ᱛᱮᱥᱟᱨ, ᱪᱷᱚᱛᱛᱤᱥᱜᱚᱲ ᱯᱩᱱᱟᱜ ᱟᱨ ᱢᱚᱬᱮᱭᱟᱱᱟᱜ ᱴᱷᱟᱶ ᱨᱮᱫᱚ ᱟᱥᱟᱢ ᱦᱮᱱᱟᱜᱼᱟ᱾ ᱱᱚᱣᱟ ᱯᱚᱱᱚᱛ ᱨᱮ ᱩᱱᱟᱹᱜ ᱵᱟᱹᱲᱛᱤ ᱜᱷᱟᱨᱚᱸᱡᱽ ᱨᱮ ᱱᱤᱡᱮᱨᱟᱜ ᱥᱟᱭᱠᱮᱞ ᱦᱮᱱᱟᱜ ᱛᱟᱭᱚᱢ ᱨᱮ ᱥᱚᱵᱩᱡ ᱥᱟᱛᱷᱤ ᱯᱟᱱᱛᱷᱟ ᱨᱮᱭᱟᱜ ᱧᱩᱢᱟᱱᱟᱜ ᱮᱱᱮᱢ ᱦᱮᱱᱟᱜᱼᱟ ᱢᱮᱱᱛᱮ ᱥᱚᱨᱠᱟᱨ ᱯᱟᱦᱴᱟ ᱠᱷᱚᱱ ᱫᱟᱹᱵᱤ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱨ ᱛᱮᱦᱮᱧ ᱟᱹᱰᱤ ᱛᱮᱫ ᱠᱚᱢ ᱟᱠᱟᱱᱟ᱾ ᱦᱚᱲᱢᱚ ᱥᱟᱶᱟᱨ ᱢᱚᱱᱛᱨᱚᱠᱟᱜ ᱮᱱᱟᱝ ᱥᱮᱛᱟᱜᱟᱜ ᱨᱤᱯᱳᱨᱴ ᱞᱮᱠᱟᱛᱮ ᱱᱟᱣᱟ ᱠᱟᱨᱛᱮ 1569 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱦᱚᱞᱟ ᱱᱚᱣᱟ ᱞᱮᱠᱷᱟ ᱫᱚ 2202 ᱛᱟᱦᱮᱸ ᱠᱟᱱᱟ᱾ ᱜᱩᱨᱚᱜ ᱞᱮᱠᱷᱟ ᱦᱚᱸ ᱠᱚᱢ ᱠᱟᱛᱮ 19 ᱦᱩᱭ ᱟᱠᱟᱱᱟ᱾ ᱦᱚᱞᱟ ᱱᱚᱣᱟ ᱞᱮᱠᱷᱟ ᱫᱚ 27 ᱛᱟᱦᱮᱸ ᱠᱟᱱᱟ᱾ ᱱᱚᱛᱮ ᱫᱤᱥᱚᱢ ᱨᱮ ᱱᱤᱛ ᱦᱟᱹᱵᱤᱡ ᱛᱮ 191 ᱠᱟᱨᱳᱲ 48 ᱞᱟᱠᱷ 94 ᱦᱟᱡᱟᱨ ᱠᱷᱚᱱ ᱦᱚᱸ ᱵᱟᱹᱲᱛᱤ ᱠᱳᱵᱷᱤᱰ ᱴᱤᱠᱟᱹ ᱨᱮᱭᱟᱜ ᱰᱳᱡᱽ ᱮᱢ ᱟᱠᱟᱣᱟᱫ ᱠᱚᱣᱟ᱾ ᱦᱚᱞᱟ ᱢᱤᱫ ᱢᱟᱦᱟ ᱨᱮ 10,078 ᱜᱚᱴᱟᱝ ᱰᱳᱡᱽ ᱮᱢ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱩᱱᱩᱪᱟᱹᱨ ᱱᱟᱥᱮ ᱠᱚᱢ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱦᱚᱞᱟ ᱥᱤᱸᱜᱟᱹᱲᱟᱜ ᱵᱩᱞᱮᱴᱤᱱ ᱞᱮᱠᱟᱛᱮ 24 ᱴᱟᱲᱟᱝ ᱨᱮ 14 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟ ᱦᱤᱞᱳᱜ ᱱᱚᱣᱟ ᱞᱮᱠᱷᱟ ᱫᱚ 40 ᱛᱟᱦᱮᱸ ᱠᱟᱱᱟ᱾ ᱚᱠᱚᱭ ᱦᱚᱸ ᱚᱵᱤᱥᱚ ᱠᱳᱨᱳᱱᱟ ᱛᱮᱫᱚ ᱵᱟᱝ ᱠᱚ ᱜᱩᱨ ᱟᱠᱟᱱᱟ᱾ ᱱᱚᱛᱮ ᱯᱚᱱᱚᱛ ᱨᱮ ᱦᱚᱞᱟ 7731 ᱡᱚᱱᱟ ᱠᱳᱵᱷᱤᱰ ᱴᱤᱠᱟᱹ ᱨᱮᱭᱟᱜ ᱰᱳᱡᱽ ᱮᱢ ᱟᱠᱟᱣᱟᱫ ᱠᱚᱣᱟ᱾ IPL cricket ᱨᱮ ᱛᱮᱦᱮᱧ ᱢᱩᱢᱵᱟᱭ ᱤᱱᱰᱤᱭᱟᱱᱥ ᱟᱨ ᱥᱟᱱᱨᱟᱭᱡᱟᱨᱥ ᱦᱟᱭᱫᱨᱟᱵᱟᱫᱽ ᱠᱤᱱ ᱥᱟᱢᱟᱝ ᱫᱟᱯᱨᱟᱢᱚᱜᱼᱟ᱾ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱱᱤᱛ ᱥᱤᱸᱜᱟᱹᱲ 7 ᱴᱟᱲᱟᱝ 30 ᱴᱤᱲᱤᱡ ᱠᱷᱚᱱ ᱠᱷᱮᱞᱚᱸᱰ ᱫᱚ ᱮᱦᱚᱵᱚᱜᱼᱟ᱾ ᱦᱚᱞᱟ ᱦᱩᱭᱮᱱ ᱠᱷᱮᱞᱚᱸᱰ ᱨᱮᱫᱚ ᱫᱤᱞᱞᱤ ᱠᱮᱯᱤᱴᱟᱞᱥ 17 ᱨᱟᱱ ᱛᱮ ᱯᱟᱧᱡᱟᱵᱽ ᱠᱤᱝᱥ ᱮ ᱦᱟᱨᱟᱣ ᱟᱠᱟᱫᱮᱭᱟ᱾ ᱟᱥᱟᱢ ᱨᱮᱭᱟᱜ ᱵᱟᱱ ᱯᱚᱨᱤᱥᱛᱷᱤᱛᱤ ᱟᱹᱰᱤ ᱛᱮᱫ ᱵᱷᱚᱭᱚᱝᱠᱟᱨ ᱟᱠᱟᱱᱟ᱾ ᱯᱚᱱᱚᱛ ᱨᱮᱭᱟᱜ 20 ᱜᱚᱴᱟᱝ ᱡᱮᱞᱟ ᱨᱮᱱ 2 ᱞᱟᱠᱷ ᱠᱷᱚᱱ ᱦᱚᱸ ᱵᱟᱹᱲᱛᱤ ᱢᱟᱱᱣᱟ ᱵᱟᱱ ᱦᱟᱞᱞᱟᱠ ᱨᱮᱠᱚ ᱯᱟᱲᱟᱣ ᱟᱠᱟᱱᱟ᱾ ᱵᱟᱱ ᱟᱨ ᱦᱟᱥᱟ ᱫᱷᱟᱥᱠᱟᱣ ᱛᱮ ᱮᱭᱟᱭ ᱡᱚᱱᱟᱜ ᱦᱟᱸᱜ ᱜᱚᱡ ᱠᱷᱚᱵᱚᱨ ᱧᱟᱢ ᱟᱠᱟᱱᱟ᱾ ᱠᱟᱪᱷᱟᱲ ᱡᱮᱞᱟ ᱨᱮ ᱛᱩᱨᱩᱭ ᱡᱚᱱᱟ ᱱᱤᱠᱷᱳᱡ ᱟᱠᱟᱱᱟ᱾ ᱩᱰᱟᱹᱱ ᱯᱷᱟᱹᱫ ᱨᱮᱱ ᱡᱩᱣᱟᱹᱱ, NDRF ᱟᱨ ᱟᱥᱟᱢ ᱨᱟᱭᱯᱷᱮᱞᱥ ᱨᱮᱱ ᱡᱩᱣᱟᱹᱱ ᱵᱟᱱ ᱫᱟᱜ ᱛᱮ ᱟᱴᱚᱠ ᱟᱠᱟᱱ ᱢᱟᱱᱣᱟ ᱚᱣᱟᱨ ᱫᱩᱜ ᱠᱟᱹᱢᱤ ᱨᱮᱠᱚ ᱪᱷᱩᱴᱟᱹᱣ ᱟᱠᱟᱱᱟ ᱢᱮᱱᱛᱮ ᱥᱚᱨᱠᱟᱨᱤ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱮᱡᱤᱱᱟ ᱦᱟᱸᱥᱫᱟ ᱟᱨ ᱯᱟᱣᱞᱩᱥ ᱦᱟᱸᱥᱫᱟ᱾ ᱟᱢ ᱫᱚ ᱫᱟᱫᱟ ᱱᱟᱞᱚ ᱠᱚᱲᱟ, ᱪᱤᱠᱟ ᱞᱮᱠᱟᱱ ᱦᱚᱲ ᱠᱟᱱ, ᱥᱚᱢᱟᱡᱽ ᱠᱟᱹᱢᱤ ᱞᱟᱹᱜᱤᱫ ᱵᱟᱢ ᱫᱟᱫᱚᱜ ᱠᱟᱱ᱾ ᱟᱢ ᱫᱚ ᱫᱟᱫᱟ ᱱᱟᱞᱚ ᱠᱚᱲᱟ, ᱪᱤᱠᱟ ᱞᱮᱠᱟᱱ ᱦᱚᱲ ᱠᱟᱱ, ᱥᱚᱢᱟᱡᱽ ᱠᱟᱹᱢᱤ ᱞᱟᱹᱜᱤᱫ ᱵᱟᱢ ᱫᱟᱫᱚᱜ ᱠᱟᱱ᱾ ᱟᱢ ᱫᱚ ᱫᱟᱫᱟ ᱱᱟᱞᱚ ᱠᱚᱲᱟ, ᱪᱤᱠᱟ ᱞᱮᱠᱟᱱ ᱦᱚᱲ ᱠᱟᱱ, ᱥᱚᱢᱟᱡᱽ ᱠᱟᱹᱢᱤ ᱞᱟᱹᱜᱤᱫ ᱵᱟᱢ ᱫᱟᱫᱚᱜ ᱠᱟᱱ᱾ ᱡᱟᱹᱛ ᱡᱩᱲᱩᱢ ᱦᱟᱢᱮᱴᱟᱱᱟ, ᱤᱨᱪᱤ ᱜᱤᱰᱤᱢ ᱯᱷᱟᱨᱟᱠᱮᱱᱟ, ᱚᱠᱚᱭ ᱦᱤᱨᱞᱟᱹ ᱫᱟᱫᱟ ᱥᱟᱱᱛᱟᱞ ᱥᱚᱢᱟᱡᱽ? ᱪᱟᱹᱛ ᱡᱩᱲᱩᱢ ᱦᱟᱢᱮᱴᱟᱱᱟ, ᱤᱨᱪᱤ ᱜᱤᱰᱤᱢ ᱯᱷᱟᱨᱟᱠᱮᱱᱟ, ᱛᱚᱠᱚᱭ ᱦᱤᱨᱞᱟᱹ ᱫᱟᱫᱟ ᱥᱟᱱᱛᱟᱞ ᱥᱚᱢᱟᱡᱽ᱾ ᱮ ᱫᱟᱫᱟ ᱱᱟᱞᱟ ᱠᱚᱲᱟ ᱱᱟᱞᱚ ᱫᱟᱫᱟᱢ ᱜᱤᱰᱤ ᱠᱟᱞᱮ, ᱟᱹᱠᱤᱞ ᱫᱟᱲᱮ ᱫᱟᱫᱟ ᱪᱟᱞᱟᱞᱮ ᱢᱮ᱾ ᱮ ᱫᱟᱫᱟ ᱱᱟᱞᱟ ᱠᱚᱲᱟ ᱱᱟᱞᱚ ᱫᱟᱫᱟᱢ ᱜᱤᱰᱤ ᱠᱟᱞᱮ, ᱟᱹᱠᱤᱞ ᱫᱟᱲᱮ ᱫᱟᱫᱟ ᱪᱟᱞᱟᱞᱮ ᱢᱮ᱾ ᱮ ᱫᱟᱫᱟ ᱱᱟᱞᱟ ᱠᱚᱲᱟ ᱱᱟᱞᱚ ᱫᱟᱫᱟᱢ ᱜᱤᱰᱤ ᱠᱟᱞᱮ, ᱟᱹᱠᱤᱞ ᱫᱟᱲᱮ ᱫᱟᱫᱟ ᱪᱟᱞᱟᱞᱮ ᱢᱮ᱾ ᱟᱹᱠᱤᱞ ᱫᱟᱲᱮ ᱢᱟᱨᱟᱝ ᱫᱟᱲᱮ ᱦᱟᱹᱴᱤᱧ ᱛᱮᱫᱚ ᱵᱟᱪᱚ ᱪᱟᱵᱟ, ᱛᱤᱱᱟᱹᱢ ᱦᱟᱹᱴᱤᱧ ᱫᱟᱫᱟ ᱚᱱᱟ ᱰᱮᱨᱟ᱾ ᱟᱹᱠᱤᱞ ᱫᱟᱲᱮ ᱢᱟᱨᱟᱝ ᱫᱟᱲᱮ ᱦᱟᱹᱴᱤᱧ ᱛᱮᱫᱚ ᱵᱟᱪᱚ ᱪᱟᱵᱟ, ᱛᱤᱱᱟᱹᱢ ᱦᱟᱹᱴᱤᱧ ᱫᱟᱫᱟ ᱚᱱᱟ ᱰᱮᱨᱟ᱾ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱤᱱᱟ ᱦᱟᱸᱥᱫᱟ ᱟᱨ ᱯᱟᱣᱞᱩᱥ ᱦᱟᱸᱥᱫᱟ᱾ ᱱᱤᱛᱚᱜ ᱫᱚᱯᱮ ᱟᱸᱡᱚᱢᱟ ᱢᱤᱰ ᱰᱮ ᱢᱤᱞ ᱵᱟᱵᱚᱫ ᱛᱮ ᱛᱷᱩᱛᱤ᱾ ᱛᱷᱩᱛᱤᱭᱮᱫᱟᱭ ᱵᱳᱭᱫᱚᱱᱟᱛᱷ ᱢᱩᱨᱢᱩ᱾ ᱵᱷᱟᱨᱚᱛ ᱫᱤᱥᱚᱢ ᱨᱮ ᱢᱤᱰ ᱰᱮ ᱢᱤᱞ ᱥᱠᱤᱢ ᱫᱚ ᱦᱩᱭᱩᱜ ᱠᱟᱱᱟ ᱥᱠᱩᱞ ᱨᱮ ᱯᱟᱹᱴᱷᱩᱣᱟᱹ ᱠᱚ ᱛᱤᱠᱤᱱ ᱵᱮᱲᱟ ᱤᱥᱤᱱ ᱠᱟᱛᱮ ᱡᱚᱢ ᱦᱚᱪᱚ ᱨᱮᱱᱟᱜ ᱢᱤᱫ ᱵᱮᱵᱚᱥᱛᱟ, ᱡᱟᱛᱮ ᱜᱤᱫᱽᱨᱟᱹ ᱠᱚ ᱯᱩᱥᱴᱤᱜᱩᱱ ᱟᱨᱦᱚᱸ ᱱᱟᱯᱟᱭ ᱥᱟᱺᱦᱤᱡ ᱠᱚ ᱧᱟᱢ ᱫᱟᱲᱮᱭᱟᱜ ᱢᱟ᱾ ᱱᱚᱣᱟ ᱯᱨᱳᱜᱨᱟᱢ ᱫᱚ ᱥᱚᱨᱠᱟᱨᱤ ᱜᱚᱲᱚ ᱥᱚᱯᱚᱦᱚᱫ, ᱥᱛᱷᱟᱱᱤᱭᱚ ᱥᱚᱝᱥᱛᱷᱟ, ᱥᱤᱠᱠᱷᱟ ᱜᱮᱨᱮᱱᱴᱤ ᱥᱠᱤᱢ ᱟᱨ ᱥᱚᱨᱵᱚ ᱥᱤᱠᱠᱷᱟ ᱚᱵᱷᱤᱡᱟᱱ ᱚᱫᱷᱤᱱ ᱨᱮ ᱢᱮᱱᱟᱜ ᱩᱫᱵᱷᱟᱵᱚᱱᱤ ᱥᱤᱠᱠᱷᱟ ᱠᱮᱱᱫᱨᱚ, ᱢᱟᱫᱽᱨᱟᱥᱟ, ᱢᱚᱠᱛᱚᱵ ᱟᱨ ᱡᱟᱛᱤᱭᱚ ᱥᱤᱥᱩ ᱥᱨᱚᱢ ᱯᱨᱚᱠᱚᱞᱯᱚ ᱥᱠᱩᱞ ᱠᱚᱨᱮ ᱯᱨᱟᱭᱢᱟᱨᱤ ᱟᱨ ᱟᱯᱟᱨ ᱯᱨᱟᱭᱢᱟᱨᱤ ᱨᱮᱱ ᱯᱟᱹᱴᱷᱩᱣᱟᱹ ᱠᱚ ᱞᱟᱹᱜᱤᱫ ᱥᱚᱨᱠᱟᱨ ᱯᱟᱦᱴᱟ ᱠᱷᱚᱱ ᱡᱚᱢᱟᱜ ᱮᱢ ᱨᱮᱱᱟᱜ ᱵᱮᱵᱚᱥᱛᱟ ᱦᱟᱛᱟᱣ ᱟᱠᱟᱱᱟ᱾ ᱡᱮᱜᱮᱛ ᱨᱮ ᱡᱷᱚᱛᱚ ᱠᱷᱚᱱ ᱢᱟᱨᱟᱝ ᱱᱚᱝᱠᱟᱱ ᱯᱨᱳᱜᱨᱟᱢ, ᱢᱤᱱᱤᱥᱴᱨᱤ ᱚᱯᱷ ᱞᱮᱵᱟᱨ ᱦᱚᱛᱮᱛᱮ ᱯᱚᱨᱤᱪᱟᱞᱤᱛᱚ 10,27,000 ᱠᱷᱚᱱ ᱦᱚᱸ ᱡᱟᱹᱥᱛᱤ ᱥᱠᱩᱞ ᱟᱨ ᱥᱤᱠᱠᱷᱟ ᱜᱮᱨᱮᱱᱴᱤ ᱥᱠᱤᱢ ᱠᱮᱱᱫᱨᱚ ᱠᱚᱨᱮ ᱯᱨᱟᱭ 12 ᱠᱳᱴᱤ ᱜᱤᱫᱽᱨᱟᱹ ᱠᱚ ᱞᱟᱹᱜᱤᱫ ᱱᱚᱣᱟ ᱯᱨᱳᱜᱨᱟᱢ ᱪᱟᱹᱞᱩ ᱢᱮᱱᱟᱜ ᱟᱠᱟᱫᱟ᱾ ᱨᱤᱥᱮᱱᱴᱞᱤ ᱱᱚᱣᱟ ᱥᱠᱤᱢ ᱨᱮᱱᱟᱜ ᱧᱩᱛᱩᱢ ᱵᱚᱫᱚᱞ ᱠᱟᱛᱮ PM ᱯᱳᱥᱚᱱ ᱢᱮᱱᱛᱮ ᱠᱚ ᱪᱷᱟᱹᱴᱭᱟᱹᱨ ᱟᱠᱟᱫᱟ ᱠᱮᱱᱫᱨᱚ ᱥᱚᱨᱠᱟᱨ ᱯᱟᱦᱴᱟ ᱠᱷᱚᱱ, ᱡᱟᱦᱟᱸ ᱨᱮ ᱡᱚᱢᱟᱜ ᱛᱟᱹᱞᱤᱠᱟ ᱨᱮ ᱢᱤᱞᱮᱴ ᱡᱟᱛᱤᱭᱚ ᱡᱚᱢᱟᱜ ᱢᱮᱱᱛᱮ ᱡᱳᱣᱟᱨ, ᱵᱟᱡᱽᱨᱟ ᱟᱨ ᱨᱟᱜᱤ ᱞᱮᱠᱟᱱ ᱫᱟᱱᱟ ᱥᱚᱥᱥᱚ ᱥᱮᱞᱮᱫ ᱨᱮᱱᱟᱜ ᱠᱟᱛᱷᱟ ᱠᱚ ᱞᱟᱹᱭ ᱟᱠᱟᱫᱟ᱾ ᱱᱤᱭᱩᱴᱨᱤᱥᱚᱱ ᱥᱤᱠᱩᱨᱤᱴᱤ ᱞᱮᱠᱟᱛᱮ ᱜᱤᱫᱽᱨᱟᱹ ᱠᱚ ᱛᱟᱞᱟᱨᱮ ᱢᱤᱱᱟᱨᱮᱞ, ᱵᱷᱤᱴᱟᱢᱤᱱ, B complex, protein ᱟᱨ ᱮᱱᱴᱤ ᱚᱠᱥᱤᱰᱮᱱᱴ ᱞᱮᱠᱟᱱ ᱩᱯᱟᱫᱟᱱ ᱨᱮᱱᱟᱜ ᱚᱵᱷᱟᱵᱽ ᱯᱩᱨᱚᱱ ᱟᱨ food system security and farmers welfare ᱨᱮᱱᱟᱜ ᱠᱟᱛᱷᱟ ᱩᱭᱦᱟᱹᱨ ᱥᱟᱶᱛᱮ ᱟᱛᱢᱚᱱᱤᱨᱵᱷᱚᱨ ᱵᱷᱟᱨᱚᱛ ᱜᱚᱲᱟᱣ ᱨᱮ ᱪᱟᱣᱞᱮ, ᱜᱩᱦᱩᱢ ᱟᱨ ᱮᱴᱟᱜ ᱞᱮᱠᱟᱱ ᱟᱵᱟᱫ ᱞᱮᱠᱟᱜᱮ ᱡᱳᱣᱟᱨ, ᱵᱟᱡᱽᱨᱟ ᱟᱨ ᱨᱟᱜᱤ ᱪᱟᱥᱵᱟᱥ ᱪᱮᱛᱟᱱ ᱦᱚᱸ ᱪᱟᱹᱥᱤ ᱠᱚ ᱵᱟᱡᱟᱨ ᱪᱟᱹᱦᱤᱫᱟ ᱟᱨ ᱩᱫᱽᱜᱟᱹᱣ ᱠᱚ ᱧᱟᱢ ᱢᱟ᱾ ᱚᱱᱟᱛᱮ ᱱᱚᱣᱟ ᱯᱚᱨᱤᱠᱚᱞᱯᱚᱱᱟ ᱦᱟᱛᱟᱣ ᱟᱠᱟᱱᱟ᱾ PM ᱯᱳᱥᱚᱱ ᱥᱠᱤᱢ ᱨᱮᱱ ᱱᱳᱰᱟᱞ ᱢᱤᱱᱤᱥᱴᱟᱨᱤ ᱫᱚ ᱦᱩᱭᱩᱜ ᱠᱟᱱᱟᱭ Ministry of Education. Mid day meal scheme ᱨᱮ ᱯᱚᱱᱚᱛ ᱥᱚᱨᱠᱟᱨᱟᱜ ᱮᱱᱮᱢ᱾ ᱱᱚᱣᱟ ᱢᱤᱰ ᱰᱮ ᱢᱤᱞ ᱥᱠᱤᱢ ᱨᱮᱱᱟᱜ ᱱᱟᱜᱟᱢ ᱧᱮᱞ ᱞᱮᱠᱷᱟᱱ ᱵᱩᱡᱷᱟᱹᱜᱼᱟ, ᱵᱷᱟᱨᱚᱛ ᱫᱤᱥᱚᱢ ᱯᱷᱩᱨᱜᱟᱹᱞ ᱢᱟᱲᱟᱝ 1925 ᱥᱟᱞ ᱨᱮ ᱯᱳᱭᱞᱳ ᱛᱟᱢᱤᱞᱱᱟᱲᱩ ᱯᱚᱱᱚᱛ ᱨᱮᱱᱟᱜ ᱢᱟᱫᱩᱨᱟᱭ ᱨᱮ ᱢᱮᱱᱟᱜ ᱥᱚᱨᱟᱥᱴᱨᱚ ᱵᱟᱞᱚᱠ ᱩᱪᱪᱚ ᱢᱟᱫᱽᱫᱷᱚᱢᱤᱠ ᱵᱤᱫᱽᱫᱟᱞᱚᱭ ᱨᱮ ᱛᱤᱠᱤᱱ ᱵᱮᱲᱟ ᱤᱥᱤᱱ ᱡᱚᱢ ᱨᱮᱱᱟᱜ ᱠᱟᱹᱢᱤᱦᱚᱨᱟ ᱮᱛᱚᱦᱚᱵ ᱞᱮᱱᱟ᱾ ᱵᱷᱟᱨᱚᱛ ᱫᱤᱥᱚᱢ ᱯᱷᱩᱨᱜᱟᱹᱞᱮᱱ ᱛᱟᱭᱚᱢ 1962-63 ᱥᱟᱞ ᱨᱮ ᱩᱱ ᱚᱠᱛᱚ ᱨᱮᱱ ᱛᱟᱢᱤᱞᱱᱟᱲᱩ ᱢᱩᱠᱠᱷᱚᱢᱚᱱᱛᱨᱤ ᱠᱮ ᱠᱟᱢᱨᱟᱡᱟ ᱠᱩᱨᱩᱢᱩᱴᱩ ᱛᱮ ᱯᱳᱭᱞᱳ ᱪᱮᱱᱱᱟᱭ ᱨᱮ ᱟᱨᱦᱚᱸ ᱱᱚᱣᱟ ᱠᱟᱹᱢᱤᱦᱚᱨᱟ ᱮᱛᱚᱦᱚᱵ ᱞᱮᱱᱟ, ᱡᱟᱦᱟᱸ ᱫᱚ ᱯᱚᱨᱮᱛᱮ ᱛᱟᱢᱤᱞᱱᱟᱲᱩ ᱯᱚᱱᱚᱛ ᱨᱮᱱᱟᱜ ᱥᱟᱱᱟᱢ ᱡᱮᱞᱟ ᱨᱮ ᱯᱟᱥᱱᱟᱣ ᱞᱮᱱᱟ᱾ ᱚᱱᱠᱟᱜᱮ 1984 ᱥᱟᱞ ᱨᱮ ᱜᱩᱡᱽᱨᱟᱴ, ᱠᱮᱨᱟᱞᱟ ᱯᱚᱱᱚᱛ ᱟᱨ 1990-91 ᱥᱟᱞ ᱨᱮ 12 ᱜᱚᱴᱟᱝ ᱯᱚᱱᱚᱛ, ᱡᱮᱞᱮᱠᱟ ᱛᱟᱢᱤᱞᱱᱟᱲᱩ, ᱜᱳᱣᱟ, ᱜᱩᱡᱽᱨᱟᱴ, ᱠᱮᱨᱟᱞᱟ, ᱢᱚᱫᱽᱫᱷᱚᱯᱨᱚᱫᱮᱥ, ᱢᱚᱦᱟᱨᱟᱥᱴᱨᱚ, ᱢᱮᱜᱷᱟᱞᱚᱭ, ᱢᱤᱡᱳᱨᱟᱢ, ᱱᱟᱜᱟᱞᱮᱱᱰ, ᱥᱤᱠᱤᱢ, ᱛᱨᱤᱯᱩᱨᱟ ᱟᱨ ᱩᱛᱛᱚᱨ ᱯᱨᱚᱫᱮᱥ ᱯᱚᱱᱚᱛ ᱫᱚ ᱱᱤᱡᱮᱨᱟᱜ ᱠᱟᱹᱣᱰᱤ ᱛᱮᱜᱮ ᱥᱠᱤᱢ ᱠᱚ ᱮᱛᱚᱦᱚᱵ ᱞᱮᱫᱟ᱾ ᱛᱚᱵᱮ ᱠᱚᱨᱱᱟᱴᱚᱠ, ᱩᱲᱤᱥᱥᱟ ᱟᱨ ᱯᱚᱥᱪᱤᱢᱵᱚᱝᱜᱚ ᱯᱚᱱᱚᱛ ᱫᱚ ᱟᱱᱛᱚᱨᱡᱟᱛᱤᱠ ᱜᱚᱲᱚ ᱥᱚᱯᱚᱦᱚᱫ ᱟᱨ ᱚᱱᱫᱷᱨᱚ ᱯᱨᱚᱫᱮᱥ ᱟᱨ ᱨᱟᱡᱚᱥᱛᱷᱟᱱ ᱯᱚᱱᱚᱛ ᱫᱚ ᱯᱩᱨᱟᱹᱯᱩᱨᱤ ᱵᱤᱫᱮᱥᱤ ᱠᱟᱹᱣᱰᱤ ᱜᱚᱲᱚ ᱥᱚᱯᱚᱦᱚᱫ ᱛᱟᱞᱟᱛᱮ ᱠᱟᱹᱢᱤ ᱠᱚ ᱮᱛᱚᱦᱚᱵ ᱞᱮᱫᱟ᱾ ᱠᱮᱱᱫᱨᱚ ᱥᱚᱨᱠᱟᱨᱟᱜ ᱠᱩᱨᱩᱢᱩᱴᱩ᱾ ᱵᱷᱟᱨᱚᱛ ᱥᱚᱨᱠᱟᱨ 15 ᱟᱜᱚᱥᱴ 1995 ᱥᱟᱞ ᱨᱮ ᱯᱨᱟᱭᱢᱟᱨᱤ ᱞᱮᱵᱮᱞ ᱨᱮᱜᱮ ᱯᱳᱭᱞᱳ ᱯᱩᱥᱴᱤ ᱥᱚᱦᱟᱭᱚᱛᱟ ᱡᱟᱛᱤᱭᱚ ᱠᱚᱨᱢᱚᱥᱩᱪᱤ, ᱢᱮᱱᱮᱫ National Programme of Nutritional Support to Primary Education ᱮ ᱮᱛᱚᱦᱚᱵ ᱞᱮᱫᱟ᱾ ᱱᱚᱣᱟ ᱯᱨᱚᱠᱚᱞᱯᱚ ᱨᱮᱱᱟᱜ ᱩᱫᱽᱫᱮᱥᱥᱚ ᱫᱚ ᱛᱟᱦᱮᱸ ᱠᱟᱱᱟ ᱯᱨᱟᱭᱢᱟᱨᱤ ᱥᱠᱩᱞ ᱨᱮᱱ ᱯᱟᱹᱴᱷᱩᱣᱟᱹ ᱠᱚ ᱛᱟᱞᱟᱨᱮ ᱯᱩᱥᱴᱤ ᱨᱮᱱᱟᱜ ᱚᱵᱷᱟᱵᱽ ᱯᱩᱨᱚᱱ ᱛᱟᱞᱟᱛᱮ ᱯᱨᱟᱭᱢᱟᱨᱤ ᱮᱰᱩᱠᱮᱥᱚᱱ ᱨᱮ ᱞᱟᱦᱟᱱᱛᱤ ᱟᱹᱜᱩ᱾ ᱯᱳᱭᱞᱳ ᱛᱮ ᱵᱷᱟᱨᱚᱛ ᱫᱤᱥᱚᱢ ᱨᱮᱱᱟᱜ ᱜᱚᱵᱷᱚᱨᱢᱮᱱᱴ ᱥᱠᱩᱞ, ᱜᱚᱵᱷᱚᱨᱢᱮᱱᱴ ᱮᱰᱮᱰ ᱥᱠᱩᱞ, ᱢᱟᱫᱽᱨᱟᱥᱟ, ᱞᱳᱠᱟᱞ ᱵᱚᱰᱤ ᱥᱠᱩᱞ, SSK ᱟᱨ MSK school ᱨᱮ ᱠᱞᱟᱥ 1 ᱠᱷᱚᱱ 5 ᱦᱟᱹᱨᱤᱡ ᱯᱨᱟᱭ 2408 ᱴᱤ ᱵᱞᱚᱠ ᱨᱮ ᱱᱚᱣᱟ ᱯᱨᱚᱠᱚᱞᱯᱚ ᱵᱟᱥᱛᱚᱵᱟᱭᱚᱱ ᱞᱮᱱᱟ᱾ 1997-98 ᱥᱟᱞ ᱱᱟᱜᱟᱫ ᱫᱚ ᱜᱚᱴᱟ ᱵᱷᱟᱨᱚᱛ ᱫᱤᱥᱚᱢ ᱜᱮ ᱱᱚᱣᱟ ᱯᱨᱚᱠᱚᱞᱯᱚ ᱵᱟᱥᱛᱚᱵᱟᱭᱚᱱ ᱞᱮᱱᱟ᱾ 2007 ᱥᱟᱞ ᱨᱮᱱᱟᱜ ᱚᱠᱴᱳᱵᱚᱨ ᱪᱟᱸᱫᱳ ᱯᱨᱟᱭ 3479 ᱴᱤ ᱥᱤᱠᱷᱱᱟᱹᱛ ᱛᱮ ᱛᱟᱭᱚᱢ ᱟᱠᱟᱱ ᱵᱞᱚᱠ ᱨᱮ ᱠᱞᱟᱥ 6 ᱠᱷᱚᱱ ᱠᱞᱟᱥ 8 ᱫᱷᱟᱹᱨᱤᱡ ᱯᱟᱹᱴᱷᱩᱣᱟᱹ ᱠᱚ ᱱᱚᱣᱟ ᱠᱚᱨᱢᱚᱥᱩᱪᱤ ᱨᱮᱱᱟᱜ ᱚᱫᱷᱤᱱ ᱨᱮ ᱟᱹᱜᱩ ᱠᱮᱫ ᱠᱚᱣᱟ᱾ ᱟᱨ 2007 ᱥᱟᱞ ᱨᱮᱜᱮ ᱯᱩᱥᱴᱤ ᱥᱚᱦᱟᱭᱚᱛᱟ ᱡᱟᱛᱤᱭᱚ ᱠᱚᱨᱢᱚᱥᱩᱪᱤ ᱢᱮᱱᱮᱛ National Programme of Nutritional Support to Primary Education ᱧᱩᱛᱩᱢ ᱵᱚᱫᱚᱞ ᱠᱟᱛᱮ ᱢᱤᱰ ᱰᱮ ᱢᱤᱞ ᱥᱠᱤᱢ ᱢᱮᱱᱛᱮ ᱠᱚ ᱧᱩᱛᱩᱢ ᱟᱫᱟ᱾ ᱯᱟᱹᱦᱤᱞ ᱛᱮᱫᱚ ᱵᱮᱥᱤᱨ ᱵᱷᱟᱜᱽ ᱥᱠᱩᱞ ᱨᱮᱜᱮ ᱨᱚᱦᱚᱲ ᱨᱮᱥᱚᱱ ᱜᱤᱫᱽᱨᱟᱹ ᱛᱟᱞᱟ ᱨᱮ ᱠᱚ ᱦᱟᱯᱟᱴᱤᱧ ᱵᱟᱲᱟᱭᱮᱫ ᱛᱟᱦᱮᱸᱫ᱾ ᱱᱚᱣᱟ ᱢᱤᱰ ᱰᱮ ᱢᱤᱞ ᱥᱠᱤᱢ ᱫᱚ ᱥᱮᱱᱴᱨᱟᱞᱤ ᱥᱯᱚᱱᱥᱚᱨᱰ ᱥᱠᱤᱢ ᱠᱟᱱᱛᱮ ᱠᱮᱱᱫᱨᱚ ᱟᱨ ᱯᱚᱱᱚᱛ ᱥᱚᱨᱠᱟᱨ ᱵᱟᱱᱟ ᱦᱚᱲ ᱛᱮᱜᱮ ᱠᱟᱹᱣᱰᱤ ᱜᱚᱲᱚ ᱥᱚᱯᱚᱦᱚᱫ ᱠᱤᱱ ᱮᱢᱟ᱾ ᱵᱷᱟᱨᱚᱛ ᱫᱤᱥᱚᱢ ᱨᱮᱱᱟᱜ ᱩᱛᱛᱚᱨ ᱯᱩᱨᱵᱚ ᱱᱟᱠᱷᱟ ᱯᱚᱱᱚᱛ ᱟᱨ ᱵᱤᱫᱷᱟᱱ ᱥᱚᱵᱷᱟ ᱢᱮᱱᱟᱜ ᱤᱭᱩᱱᱤᱭᱚᱱ ᱴᱮᱨᱤᱴᱚᱨᱤ ᱞᱟᱹᱜᱤᱫ ᱫᱚ 100 ᱴᱟᱠᱟ ᱨᱮ 90 ᱴᱟᱠᱟ ᱫᱚ ᱠᱮᱱᱫᱨᱚ ᱟᱨ 10 ᱴᱟᱠᱟ ᱫᱚ ᱯᱚᱱᱚᱛ ᱟᱨ ᱵᱟᱝᱠᱷᱟᱱ ᱤᱭᱩᱱᱤᱭᱚᱱ ᱴᱮᱨᱤᱴᱚᱨᱤ ᱯᱟᱦᱴᱟ ᱠᱷᱚᱱ ᱟᱨ ᱮᱴᱟᱜ ᱮᱴᱟᱜ ᱯᱚᱱᱚᱛ ᱞᱟᱹᱜᱤᱫ ᱫᱚ 100 ᱴᱟᱠᱟ ᱨᱮ 60 ᱴᱟᱠᱟ ᱫᱚ ᱠᱮᱱᱫᱨᱚ ᱟᱨ 40 ᱴᱟᱠᱟ ᱫᱚ ᱯᱚᱱᱚᱛ ᱥᱚᱨᱠᱟᱨ ᱥᱮᱭᱟᱨ ᱠᱟᱛᱮ ᱠᱟᱹᱣᱰᱤ ᱜᱚᱲᱚ ᱠᱤᱱ ᱮᱢᱟ᱾ ᱪᱟᱞᱟᱜ ᱠᱟᱱ ᱠᱟᱹᱣᱰᱤ ᱥᱮᱨᱢᱟ ᱨᱮᱫᱚ ᱢᱤᱫᱴᱟᱝ ᱜᱚᱴᱟᱝ ᱯᱟᱹᱴᱷᱩᱣᱟᱹ ᱫᱤᱱᱟᱹᱢ ᱫᱤᱱ ᱞᱟᱹᱜᱤᱫ ᱠᱞᱟᱥ 1 ᱠᱷᱚᱱ ᱠᱞᱟᱥ 5 ᱦᱟᱹᱨᱤᱡ ᱫᱚ 4 ᱴᱟᱠᱟ 97 ᱯᱚᱭᱥᱟ ᱟᱨ ᱠᱞᱟᱥ 6 ᱠᱷᱚᱱ 8 ᱦᱟᱹᱨᱤᱡ ᱫᱚ 7 ᱴᱟᱠᱟ 45 ᱯᱚᱭᱥᱟ ᱦᱤᱥᱟᱹᱵ ᱛᱮ ᱥᱠᱩᱞ ᱠᱟᱹᱣᱰᱤ ᱜᱚᱲᱚ ᱠᱚ ᱧᱟᱢ ᱮᱫᱟ᱾ ᱡᱟᱦᱟᱸᱨᱮ ᱯᱨᱟᱭᱢᱟᱨᱤ ᱞᱟᱹᱜᱤᱫ ᱫᱚ 450 ᱠᱮᱞᱳᱨᱤ ᱡᱚᱢᱟᱜ ᱥᱟᱶᱛᱮ 12 ᱜᱨᱟᱢ ᱯᱨᱳᱴᱤᱱ ᱟᱨ ᱟᱯᱟᱨ ᱯᱨᱟᱭᱢᱟᱨᱤ ᱞᱟᱹᱜᱤᱫ ᱫᱚ 700 ᱠᱮᱞᱳᱨᱤ ᱡᱚᱢᱟᱜ ᱥᱟᱶᱛᱮ 20 ᱜᱨᱟᱢ ᱯᱨᱳᱴᱤᱱ ᱡᱩᱠᱛᱚ ᱡᱚᱢᱟᱜ ᱤᱥᱤᱱ ᱠᱟᱛᱮ ᱮᱢ ᱦᱩᱭᱩᱜᱼᱟ᱾ ᱢᱤᱰ ᱰᱮ ᱢᱤᱞ ᱨᱮᱱᱟᱜ ᱞᱟᱹᱠᱛᱤ᱾ ᱜᱤᱫᱽᱨᱟᱹ ᱠᱚᱣᱟᱜ ᱥᱤᱠᱷᱱᱟᱹᱛ ᱨᱮ ᱢᱤᱰ ᱰᱮ ᱢᱤᱞ ᱞᱟᱹᱠᱛᱤ ᱢᱮᱱᱟᱜ ᱟᱠᱟᱫᱟ, ᱠᱟᱨᱚᱱ ᱱᱚᱣᱟ ᱚᱠᱛᱚ ᱜᱤᱫᱽᱨᱟᱹ ᱠᱚ ᱯᱷᱤᱡᱤᱠᱮᱞᱤ ᱮᱱᱰ ᱢᱮᱱᱴᱟᱞᱤ ᱜᱨᱳᱛᱷ ᱡᱟᱹᱥᱛᱤ ᱦᱩᱭᱩᱜ ᱠᱷᱟᱹᱛᱤᱨ ᱯᱩᱥᱴᱤ ᱦᱚᱸ ᱡᱟᱹᱥᱛᱤ ᱫᱚᱨᱠᱟᱨᱚᱜᱼᱟ᱾ ᱨᱮᱸᱜᱮᱡ ᱜᱷᱟᱨᱚᱸᱡᱽ ᱨᱮᱱ ᱜᱤᱫᱽᱨᱟᱹ ᱠᱚ ᱯᱩᱥᱴᱤ ᱚᱵᱷᱟᱵᱽ ᱵᱮᱥᱤ ᱛᱟᱦᱮᱱ ᱠᱷᱟᱹᱛᱤᱨ ᱩᱱᱠᱩ ᱜᱤᱫᱽᱨᱟᱹ ᱚᱞᱚᱜ ᱯᱟᱲᱦᱟᱣ ᱨᱮᱱᱟᱜ ᱪᱟᱯ ᱵᱟᱝ ᱠᱚ ᱥᱟᱦᱟᱣ ᱫᱟᱲᱮᱭᱟᱜ ᱛᱮ ᱜᱤᱫᱽᱨᱟᱹ ᱠᱚ ᱥᱠᱩᱞ ᱛᱮ ᱦᱤᱡᱩᱜ ᱵᱟᱝ ᱠᱚ ᱨᱮᱵᱮᱱᱟ᱾ ᱢᱤᱰ ᱰᱮ ᱢᱤᱞ ᱮᱛᱚᱦᱚᱵ ᱠᱷᱟᱹᱛᱤᱨ ᱵᱟᱝ ᱦᱤᱡᱩᱜ ᱜᱤᱫᱽᱨᱟᱹ ᱥᱚᱝᱠᱷᱟ ᱟᱹᱰᱤ ᱛᱮᱫ ᱜᱮᱠᱚ ᱠᱚᱢ ᱟᱠᱟᱱᱟ᱾ ᱜᱤᱫᱽᱨᱟᱹ ᱫᱤᱱᱟᱹᱢ ᱥᱠᱩᱞ ᱠᱚ ᱪᱟᱞᱟᱣ ᱠᱟᱱ ᱠᱷᱟᱹᱛᱤᱨ ᱥᱠᱩᱞ ᱨᱮ ᱩᱯᱚᱥᱛᱷᱤᱛᱤ ᱨᱮᱱᱟᱜ ᱦᱟᱨ ᱦᱚᱸ ᱥᱮᱫᱟᱭ ᱠᱷᱚᱱ ᱫᱚ ᱵᱟᱹᱲᱛᱤ ᱟᱠᱟᱱ ᱜᱮᱭᱟ᱾ ᱯᱟᱹᱦᱤᱞ ᱛᱮᱫᱚ ᱟᱵᱚ ᱥᱟᱱᱛᱟᱲ ᱟᱛᱳ ᱠᱚᱨᱮ ᱵᱮᱥᱤᱨ ᱵᱷᱟᱜᱽ ᱢᱟᱹᱭ ᱛᱟᱠᱚ ᱫᱚ ᱥᱠᱩᱞ ᱛᱮ ᱵᱟᱝ ᱵᱚᱱ ᱠᱳᱞ ᱠᱚ ᱛᱟᱦᱮᱸᱫ᱾ ᱢᱤᱰ ᱰᱮ ᱢᱤᱞ ᱮᱛᱚᱦᱚᱵ ᱛᱟᱭᱚᱢ ᱫᱚ ᱢᱟᱹᱭ ᱛᱟᱠᱚᱣᱟᱜ ᱩᱯᱚᱥᱛᱷᱤᱛᱤ ᱦᱟᱨ ᱦᱚᱸ ᱵᱟᱹᱲᱛᱤ ᱟᱠᱟᱱᱟ᱾ ᱯᱨᱟᱭᱢᱟᱨᱤ ᱮᱰᱩᱠᱮᱥᱚᱱ ᱥᱚᱨᱵᱚᱵᱷᱟᱨᱚᱛᱤᱭᱚᱠᱚᱨᱚᱱ ᱞᱟᱹᱜᱤᱫ ᱢᱤᱰ ᱰᱮ ᱢᱤᱞ ᱟᱹᱰᱤ ᱛᱮᱫ ᱜᱮ ᱮᱱᱮᱢ ᱮ ᱫᱚᱦᱚ ᱟᱠᱟᱫᱟ᱾ ᱵᱤᱥᱮᱥ ᱠᱚᱨᱮ ᱛᱚᱯᱚᱥᱤᱞᱤ ᱡᱟᱹᱛᱤ ᱟᱨ ᱩᱯᱚᱡᱟᱹᱛᱤ ᱮᱞᱟᱠᱟ ᱠᱚᱨᱮ ᱞᱟᱡ ᱨᱮᱸᱜᱮᱡ ᱨᱮᱱᱟᱜ ᱟᱱᱟᱴ ᱥᱟᱦᱟ ᱠᱟᱛᱮ ᱜᱤᱫᱽᱨᱟᱹ ᱠᱚ ᱚᱞᱚᱜ ᱯᱟᱲᱦᱟᱣ ᱨᱮ ᱢᱚᱱᱚᱡᱳᱜᱽ ᱟᱹᱜᱩ ᱟᱨ ᱜᱟᱛᱮ ᱜᱟᱯᱟᱛᱮ ᱛᱟᱞᱟᱨᱮ ᱥᱟᱢᱟᱡᱤᱠ ᱥᱤᱠᱷᱱᱟᱹᱛ ᱦᱚᱸᱠᱚ ᱧᱟᱢ ᱮᱫᱟ᱾ ᱱᱤᱛᱚᱜ ᱠᱟᱱ ᱫᱤᱱ ᱨᱮ ᱢᱤᱰ ᱰᱮ ᱢᱤᱞ ᱨᱮᱱᱟᱜ ᱠᱟᱹᱣᱰᱤ ᱠᱚᱦᱚᱸ ᱠᱚ ᱵᱟᱹᱲᱛᱤ ᱟᱠᱟᱫ ᱠᱷᱟᱹᱛᱤᱨ ᱱᱟᱭᱛᱮ ᱱᱟᱯᱟᱭ ᱛᱮ ᱡᱚᱢᱟᱜ ᱮᱢ ᱥᱚᱢᱵᱷᱚᱵ ᱦᱩᱭᱩᱜ ᱠᱟᱱᱟ᱾ ᱤᱥᱤᱱ ᱚᱲᱟᱜ ᱟᱨ ᱤᱥᱤᱱ ᱨᱮᱱᱟᱜ ᱥᱚᱨᱚᱧᱡᱟᱢ ᱥᱟᱱᱟᱢᱟᱜ ᱥᱚᱨᱠᱟᱨ ᱯᱟᱦᱴᱟ ᱠᱷᱚᱱ ᱜᱚᱲᱚ ᱥᱚᱯᱚᱦᱚᱫ ᱧᱟᱢ ᱟᱠᱟᱱ ᱛᱮ ᱞᱟᱦᱟ ᱞᱮᱠᱟ ᱮᱴᱠᱮᱴᱚᱬᱮ ᱫᱚ ᱵᱟᱹᱱᱩᱜ ᱟᱱᱟ᱾ ᱱᱟᱦᱟᱜ ᱫᱚ ᱟᱭᱳ ᱵᱟᱵᱟ ᱠᱚᱦᱚᱸ ᱥᱚᱪᱮᱛᱚᱱ ᱟᱠᱟᱱ ᱠᱷᱟᱹᱛᱤᱨ ᱚᱞᱚᱜ ᱯᱟᱲᱦᱟᱣ ᱯᱟᱥᱟᱯᱟᱥᱤ ᱡᱚᱢ ᱞᱟᱹᱜᱤᱫ ᱛᱮᱦᱚᱸ ᱜᱤᱫᱽᱨᱟᱹ ᱠᱚ ᱠᱳᱞᱮᱫ ᱠᱚᱣᱟ ᱥᱠᱩᱞ ᱛᱮ᱾ ᱱᱚᱣᱟ ᱠᱷᱚᱱ ᱜᱮ ᱵᱟᱲᱟᱭᱚᱜᱼᱟ ᱢᱤᱰ ᱰᱮ ᱢᱤᱞ ᱥᱠᱤᱢ ᱫᱚ ᱟᱹᱰᱤ ᱜᱮ ᱥᱚᱯᱷᱚᱞᱚᱛᱟᱭ ᱧᱟᱢ ᱟᱠᱟᱫᱟ᱾ ᱢᱩᱪᱟᱹᱫ ᱨᱮ ᱞᱟᱹᱭ ᱛᱚᱨᱟ ᱞᱮᱠ ᱠᱟᱱᱟ, ᱥᱟᱱᱟᱢ ᱥᱠᱩᱞ ᱨᱮᱜᱮ ᱢᱤᱫ ᱥᱟᱢᱟᱡᱤᱠ ᱫᱟᱭᱵᱚᱫᱽᱫᱷᱚᱛᱟ ᱟᱨ ᱠᱚᱨᱛᱚᱵᱵᱚ ᱞᱮᱠᱟᱛᱮ ᱥᱚᱨᱠᱟᱨ ᱯᱟᱦᱴᱟ ᱠᱷᱚᱱ ᱜᱚᱴᱟ ᱟᱠᱟᱱᱟ ᱯᱨᱟᱭᱢᱟᱨᱤ ᱨᱮ ᱢᱤᱫ ᱢᱤᱫ ᱜᱚᱴᱟᱝ ᱯᱟᱹᱴᱷᱩᱣᱟᱹ ᱠᱚ ᱞᱟᱹᱜᱤᱫ 100 ᱜᱨᱟᱢ ᱠᱷᱟᱫᱽᱫᱚ ᱥᱚᱥᱭᱚ, 20 ᱜᱨᱟᱢ ᱰᱟᱹᱞ, 50 ᱜᱨᱟᱢ ᱥᱟᱠ ᱥᱚᱵᱽᱡᱤ, 5 ᱜᱨᱟᱢ ᱥᱩᱱᱩᱢ ᱟᱨ ᱟᱯᱟᱨ ᱯᱨᱟᱭᱢᱟᱨᱤ ᱨᱮᱱ ᱢᱤᱢᱤᱫ ᱜᱚᱴᱟᱝ ᱯᱟᱹᱴᱷᱩᱣᱟᱹ ᱠᱚ ᱞᱟᱹᱜᱤᱫ 150 ᱜᱨᱟᱢ ᱠᱷᱟᱫᱽᱫᱚ ᱥᱚᱥᱭᱚ, 30 ᱜᱨᱟᱢ ᱰᱟᱹᱞ, 50 ᱜᱨᱟᱢ ᱥᱟᱠ ᱥᱚᱵᱽᱡᱤ, 7.5 ᱜᱨᱟᱢ ᱥᱩᱱᱩᱢ ᱨᱮ ᱥᱟᱯᱷᱟ ᱥᱟᱹᱯᱷᱤ ᱤᱥᱤᱱ ᱵᱟᱥᱟᱝ ᱠᱟᱛᱮᱫ ᱮᱠᱟᱞ ᱡᱚᱢ ᱦᱚᱪᱚ ᱞᱟᱹᱠᱛᱤ ᱠᱟᱱᱟ, ᱡᱟᱛᱮ ᱯᱟᱹᱴᱷᱩᱣᱟᱹ ᱠᱚᱣᱟᱜ ᱦᱚᱲᱢᱚ ᱥᱟᱶᱟᱨ ᱱᱟᱯᱟᱭ ᱫᱚᱦᱚ ᱥᱟᱶᱛᱮ ᱟᱜᱟᱢ ᱨᱮᱱ ᱞᱟᱹᱣᱲᱤᱭᱟᱹ ᱵᱮᱱᱟᱣ ᱨᱮ ᱜᱚᱲᱚ ᱠᱚ ᱧᱟᱢ ᱢᱟ᱾ ᱢᱤᱰ ᱰᱮ ᱢᱤᱞ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱵᱳᱭᱫᱚᱱᱟᱛᱷ ᱢᱩᱨᱢᱩ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱜᱳᱞᱟᱯᱤ ᱦᱟᱸᱥᱫᱟ ᱥᱟᱶᱛᱮᱱ ᱠᱚᱣᱟᱜ ᱥᱮᱨᱮᱧ, ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱥᱳᱢᱨᱟᱭ ᱦᱮᱢᱵᱽᱨᱚᱢᱟᱜ ᱥᱮᱨᱮᱧ, ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱯᱷᱩᱱᱩᱨᱜᱟᱹᱞ ᱟᱲᱟᱝ᱾ ᱱᱚᱣᱟ ᱨᱮ ᱦᱟᱲᱢᱟ ᱠᱤᱥᱠᱩ, ᱫᱟᱥᱚ ᱢᱟᱹᱡᱷᱤ ᱟᱨ ᱥᱟᱱᱛᱟᱞ ᱦᱩᱞ ᱵᱟᱵᱚᱫ ᱛᱮ ᱠᱟᱛᱷᱟ ᱞᱟᱹᱭᱟᱭ ᱥᱳᱱᱟ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱪᱟᱯᱟᱢᱚᱱᱤ ᱵᱮᱥᱨᱟ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱪᱟᱯᱟᱢᱚᱱᱤ ᱵᱮᱥᱨᱟ ᱟᱨ ᱯᱷᱩᱞᱢᱩᱱᱤ ᱴᱩᱰᱩ᱾ ᱟᱯᱟᱢᱚᱱᱤ ᱵᱮᱥᱨᱟ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱟᱯᱟᱢᱚᱱᱤ ᱵᱮᱥᱨᱟ ᱟᱨ ᱯᱷᱩᱞᱢᱩᱱᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾